ᱛᱮᱦᱮᱧ ᱱᱚᱣᱟ ᱠᱩᱴᱷᱟᱹᱱ ᱱᱚᱭᱟᱜᱨᱟᱢ ᱟᱛᱳ ᱨᱮ ᱡᱟᱦᱟᱸ ᱥᱮᱸᱜᱮᱞ ᱚᱵᱷᱤᱡᱟᱱ ᱯᱟᱦᱴᱟ ᱠᱷᱚᱱ ᱟᱵᱚᱣᱟᱜ ᱫᱷᱚᱨᱚᱢ ᱠᱚᱨᱚᱢ ᱤᱫᱤ ᱠᱟᱛᱮ ᱞᱟᱲᱟᱣ ᱨᱮᱱᱟᱜ ᱡᱟᱦᱟᱸ ᱡᱚᱢᱮᱞᱟᱭ ᱦᱚᱦᱚ ᱟᱠᱟᱱᱟ, ᱱᱚᱣᱟ ᱱᱟᱜᱟᱢᱤᱭᱟᱹ ᱡᱚᱢᱮᱞᱟᱭ ᱨᱮ ᱡᱟᱦᱟᱸᱭᱟᱜ ᱟᱹᱭᱩᱨ ᱥᱩᱛᱩᱜ ᱛᱮ, ᱡᱟᱦᱟᱸᱭᱟᱜ ᱵᱩᱫᱷᱤ ᱫᱤᱥᱟᱹ ᱛᱮ ᱱᱩᱱ ᱢᱟᱨᱟᱝ ᱞᱟᱲᱟᱣ, ᱱᱩᱱ ᱢᱟᱨᱟᱝ ᱞᱟᱹᱲᱦᱟᱹᱭ, ᱱᱩᱱ ᱢᱟᱨᱟᱝ ᱠᱟᱹᱢᱤ, ᱱᱩᱱ ᱢᱟᱨᱟᱝ ᱩᱭᱦᱟᱹᱨ, ᱚᱱᱟ ᱟᱹᱭᱩᱨᱤᱭᱟᱹ, ᱞᱟᱹᱣᱲᱤᱭᱟᱹ, ᱞᱟᱹᱲᱦᱟᱹᱭᱤᱭᱟᱹ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱛᱟᱹᱠᱤᱱ ᱥᱮᱴᱮᱨ ᱢᱮᱱᱟᱜ ᱠᱤᱱᱟ, ᱢᱟᱱᱚᱛᱤᱭᱟᱹ ᱥᱩᱢᱤᱛᱟ ᱢᱩᱨᱢᱩ ᱛᱟᱹᱠᱤᱱ ᱥᱮᱴᱮᱨ ᱢᱮᱱᱟᱭᱟ, ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱛᱟᱹᱠᱤᱱ ᱥᱮᱴᱮᱨ ᱢᱮᱱᱟᱭᱟ, ᱢᱟᱱᱚᱛᱟᱱ ᱜᱚᱱᱮᱥ ᱪᱚᱱᱫᱨᱚ ᱢᱩᱨᱢᱩ ᱜᱚᱢᱠᱮ ᱛᱟᱹᱠᱤᱱ ᱥᱮᱴᱮᱨ ᱢᱮᱱᱟᱭᱟ, ᱢᱟᱱᱚᱛᱤᱭᱟᱹ ᱯᱟᱱᱢᱩᱱᱤ ᱵᱮᱥᱨᱟ ᱛᱟᱹᱠᱤᱱ ᱥᱟᱶ ᱥᱟᱶᱛᱮ ᱟᱵᱚ ᱱᱚᱣᱟ ᱱᱚᱭᱟᱜᱨᱟᱢ ᱴᱚᱴᱷᱟ ᱨᱮ ᱱᱟᱱᱟ ᱦᱩᱱᱟᱹᱨ ᱟᱛᱳ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱥᱟᱶᱛᱮ ᱥᱟᱱᱟᱢ ᱫᱤᱥᱩᱣᱟᱹ ᱠᱚ, ᱡᱟᱦᱟᱸᱭᱟᱜ ᱫᱩ ᱫᱮᱞᱟ ᱦᱚᱦᱚ ᱛᱮ ᱱᱚᱰᱮᱧ ᱥᱮᱴᱮᱨ ᱟᱠᱟᱱᱟ, ᱢᱟᱱᱚᱛᱟᱱ ᱡᱚᱜᱚᱫᱤᱥ ᱢᱩᱨᱢᱩ ᱛᱟᱹᱠᱤᱱ, ᱯᱷᱤᱞᱤᱯ ᱵᱟᱹᱵᱩ ᱛᱟᱹᱠᱤᱱ, ᱥᱟᱶ ᱥᱟᱶᱛᱮ ᱫᱩᱨᱜᱟᱹ ᱫᱟ, ᱥᱟᱱᱟᱢ ᱠᱚᱜᱮ ᱤᱧᱟᱹᱜ ᱱᱩᱱ ᱢᱟᱨᱟᱝ ᱩᱭᱦᱟᱹᱨ, ᱱᱩᱱ ᱢᱟᱨᱟᱝ ᱞᱟᱹᱲᱦᱟᱹᱭ, ᱱᱩᱱ ᱢᱟᱨᱟᱝ ᱞᱟᱲᱟᱣᱱᱟ, ᱥᱮᱫᱟᱭ ᱠᱷᱚᱱ ᱞᱟᱲᱟᱣ ᱟᱠᱟ ᱨᱮᱜᱮ ᱢᱮᱱᱟᱭᱟ ᱟᱵᱚᱭᱤᱡ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱛᱟᱹᱠᱤᱱ᱾ ᱯᱟᱹᱨᱥᱤ ᱤᱫᱤ ᱠᱟᱛᱮ, ᱪᱤᱠᱤ ᱤᱫᱤ ᱠᱟᱛᱮ, ᱦᱟᱥᱟ ᱵᱷᱟᱥᱟ ᱟᱲᱟᱝ ᱥᱟᱶ ᱥᱟᱶᱛᱮ ᱛᱮᱦᱮᱧ ᱫᱷᱚᱨᱚᱢ ᱠᱚᱨᱚᱢ ᱤᱫᱤ ᱠᱟᱛᱮ ᱞᱟᱲᱟᱣ᱾ 2001-2 ᱥᱟᱞ ᱨᱮ ᱥᱚᱢᱵᱷᱚᱵᱚᱛᱚ ᱥᱟᱞᱠᱷᱟᱱ ᱜᱚᱢᱠᱮ ᱛᱟᱹᱠᱤᱱ ᱥᱮᱴᱮᱨ ᱠᱤᱱ ᱛᱟᱦᱮᱸ ᱠᱟᱱᱟ ᱵᱟᱹᱞᱤᱜᱟᱹᱲᱤᱭᱟᱹ ᱨᱮ, ᱤᱧ ᱦᱚᱸ ᱥᱮᱴᱮᱨᱤᱧ ᱛᱟᱦᱮᱸ ᱠᱟᱱᱟ᱾ ᱥᱮᱸᱜᱮᱞ ᱚᱵᱷᱤᱡᱟᱱ ᱡᱚᱠᱷᱚᱱ ᱦᱩᱭᱩᱜᱼᱟ, ᱛᱮᱦᱮᱧ ᱟᱯᱮᱭᱟᱜ ᱱᱚᱣᱟ ᱫᱟᱭᱟ ᱫᱩᱞᱟᱹᱲ ᱛᱮᱜᱮ ᱱᱚᱣᱟ ᱴᱚᱴᱷᱟ ᱨᱮ ᱤᱧ ᱯᱮ ᱮᱢᱮᱞᱮ ᱠᱟᱫᱤᱧᱟ᱾ ᱢᱮᱱᱠᱷᱟᱱ ᱡᱟᱹᱛ ᱪᱮᱛᱟᱱ, ᱫᱷᱚᱨᱚᱢ ᱪᱮᱛᱟᱱ ᱫᱩᱞᱟᱹᱲ ᱫᱚ ᱤᱧ ᱦᱚᱸ ᱜᱟᱹᱦᱤᱨ ᱠᱷᱚᱱ ᱜᱟᱹᱦᱤᱨ ᱜᱮ ᱢᱮᱱᱟᱜ ᱛᱤᱧᱟ᱾ ᱟᱨ ᱚᱱᱟ ᱫᱩᱞᱟᱹᱲ ᱨᱮᱱᱟᱜ ᱴᱟᱱ ᱛᱮᱜᱮ ᱛᱮᱦᱮᱧ ᱱᱚᱰᱮᱧ ᱥᱚᱦᱚᱨ ᱥᱮᱴᱮᱨ ᱟᱠᱟᱱᱟ ᱡᱮ ᱤᱧ ᱨᱤᱱ ᱵᱚᱭᱦᱟ, ᱤᱧ ᱨᱤᱱ ᱢᱤᱥᱤ, ᱤᱧ ᱨᱤᱱ ᱟᱭᱳ, ᱥᱟᱱᱟᱢ ᱠᱚᱜᱮ ᱯᱚᱞᱤᱴᱤᱠᱮᱞ ᱫᱚ ᱯᱚᱞᱤᱴᱤᱠᱮᱞ ᱡᱟᱭᱜᱟ ᱨᱮ, ᱢᱮᱱᱠᱷᱟᱱ ᱢᱟᱲᱟᱝ ᱥᱟᱶᱛᱟ, ᱢᱟᱲᱟᱝ ᱫᱷᱚᱨᱚᱢ, ᱢᱟᱲᱟᱝ ᱦᱟᱥᱟ, ᱢᱟᱲᱟᱝ ᱵᱷᱟᱥᱟ, ᱢᱟᱲᱟᱝ ᱞᱟᱭᱼᱞᱟᱠᱪᱟᱨ, ᱛᱟᱨᱯᱚᱨᱮ ᱵᱟᱹᱭ ᱵᱟᱹᱭᱛᱮ ᱥᱟᱱᱟᱢᱟᱜ ᱜᱮ ᱰᱮᱵᱷᱞᱚᱯᱢᱮᱱᱴ ᱥᱮ ᱥᱚᱨᱠᱟᱨ ᱨᱮᱱᱟᱜ ᱵᱷᱟᱵᱽᱱᱟ ᱫᱚ ᱢᱮᱱᱟᱜᱼᱟ᱾ ᱚᱱᱟᱛᱮ ᱛᱮᱦᱮᱧ ᱥᱟᱞᱠᱷᱟᱱ ᱵᱟᱹᱵᱩ, ᱥᱟᱞᱠᱷᱟᱱ ᱜᱚᱢᱠᱮ ᱛᱟᱹᱠᱤᱱ ᱡᱟᱦᱟᱸ ᱠᱤᱱ ᱞᱟᱲᱟᱣ ᱟᱠᱟᱱᱟ, ᱤᱧᱟᱹᱜ ᱚᱱᱛᱚᱨ ᱯᱮᱨᱮᱡ, ᱤᱧᱟᱹᱜ ᱡᱤᱣᱤ ᱯᱮᱨᱮᱡ ᱛᱮᱦᱮᱧ ᱥᱟᱯᱳᱨᱴ ᱛᱟᱦᱮᱱ ᱠᱟᱱᱟ᱾ ᱛᱮᱦᱮᱧ ᱱᱚᱣᱟ ᱱᱟᱜᱟᱢ ᱛᱮᱭᱟᱨᱚᱜᱼᱟ᱾ ᱛᱮᱦᱮᱧ ᱥᱮᱸᱜᱮᱞ ᱚᱵᱷᱤᱡᱟᱱ ᱴᱷᱮᱱ ᱮᱵᱷᱤᱰᱮᱱᱥ ᱛᱟᱦᱮᱱᱟ ᱡᱮ ᱱᱚᱭᱟᱜᱨᱟᱢ ᱨᱤᱱᱤᱡ ᱮᱢᱮᱞᱮ ᱱᱚᱣᱟᱭ ᱥᱟᱯᱳᱨᱴ ᱮᱫᱟ᱾ ᱱᱚᱭᱟᱜᱨᱟᱢ ᱨᱤᱱᱤᱡ ᱮᱢᱮᱞᱮ ᱥᱟᱞᱠᱷᱟᱱ ᱢᱩᱨᱢᱩ ᱥᱩᱨ ᱨᱮ ᱢᱮᱱᱟᱭᱟ᱾ ᱚᱠᱚᱭ ᱭᱟ ᱪᱮᱫ ᱮ ᱢᱮᱛᱟᱢᱟ? ᱢᱚᱪᱟ ᱨᱮᱫᱚ ᱵᱟᱭ ᱢᱟᱜᱤᱧᱟ, ᱦᱚᱴᱚᱜ ᱨᱮ ᱢᱟᱜᱤᱧᱟ, ᱦᱚᱴᱚᱜ ᱨᱮ ᱢᱟᱜᱤᱧᱟ᱾ ᱮᱱᱛᱮ ᱨᱮᱦᱚᱸ ᱟᱯᱮ ᱫᱤᱥᱩᱣᱟᱹ ᱡᱟᱦᱟᱸ ᱥᱮᱱ ᱯᱮ ᱞᱟᱹᱭᱟ, ᱚᱱᱛᱮ ᱜᱮ ᱫᱩᱞᱟᱞ ᱢᱩᱨᱢᱩ ᱛᱟᱦᱮᱱᱟ᱾ ᱟᱵᱚ ᱱᱚᱣᱟ ᱵᱮᱝᱜᱚᱞ ᱫᱤᱥᱚᱢ ᱨᱤᱱᱤᱡ ᱢᱩᱠᱷᱤᱭᱟᱹ ᱢᱚᱱᱛᱨᱤ, ᱥᱤᱨᱟᱹ ᱢᱚᱱᱛᱨᱤ, 2011 ᱥᱟᱞ ᱠᱷᱚᱱ ᱡᱩᱫᱤᱧ ᱞᱟᱹᱭᱟᱭ ᱠᱟᱱᱟ, ᱟᱞᱮᱭᱟᱜ ᱵᱷᱟᱥᱟ ᱟᱲᱟᱝ ᱢᱮᱱᱟᱜᱼᱟ᱾ ᱟᱨ 2012 ᱨᱮᱱᱟᱜ 20 ᱰᱤᱥᱮᱢᱵᱚᱨ ᱨᱮ ᱮᱥᱮᱢᱵᱞᱤ ᱨᱮ ᱥᱟᱱᱛᱟᱞᱤ ᱵᱷᱟᱥᱟ ᱨᱟᱡᱽ ᱵᱷᱟᱥᱟ ᱦᱤᱥᱟᱹᱵ ᱛᱮ ᱢᱟᱱ ᱧᱟᱢ ᱠᱟᱛᱮ ᱮᱥᱮᱢᱵᱞᱤ ᱨᱮ ᱵᱤᱞ ᱦᱮᱡ ᱟᱠᱟᱨ ᱛᱮ ᱦᱮᱡ ᱠᱟᱛᱮ, ᱟᱨ ᱚᱱᱟ ᱵᱤᱞ ᱰᱤᱵᱮᱴ ᱨᱮ ᱤᱧᱤᱧ ᱚᱝᱥᱚᱜᱨᱚᱦᱚᱱ ᱞᱮᱫᱟ ᱥᱮ ᱤᱧᱤᱧ ᱥᱮᱞᱮᱫ ᱞᱮᱱᱟ᱾ ᱚᱱᱟ ᱵᱩᱡᱷᱟᱹᱣ ᱧᱟᱢ ᱦᱩᱭ ᱞᱮᱱᱟ᱾ ᱛᱮᱦᱮᱧ ᱵᱷᱟᱥᱟ ᱨᱮᱱᱟᱜ ᱢᱟᱹᱱ, ᱛᱮᱦᱮᱧ ᱢᱟᱭᱱᱚᱨᱤᱴᱤ ᱢᱟᱱᱮ ᱥᱴᱮᱴᱟᱥ ᱥᱟᱱᱟᱢ ᱞᱮᱠᱟᱱᱟᱜ ᱵᱮᱝᱜᱚᱞ ᱫᱤᱥᱚᱢ ᱨᱮ ᱪᱟᱹᱞᱩ ᱟᱠᱟᱱᱟ᱾ ᱛᱮᱦᱮᱧ ᱱᱚᱣᱟ ᱴᱚᱴᱷᱟ ᱨᱮ ᱢᱟᱹᱡᱷᱤ ᱯᱟᱨᱜᱟᱱᱟ ᱠᱚ ᱞᱟᱹᱜᱤᱫ ᱥᱳᱱᱟᱢᱟᱭᱤᱱ ᱥᱚᱱᱚᱛ ᱫᱟᱹᱦᱤᱜᱷᱟᱴ ᱨᱮ ᱱᱚᱰᱮᱱᱤᱡ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱞᱟᱹᱭ ᱠᱟᱛᱮ 2 ᱠᱳᱴᱤ ᱴᱟᱠᱟ ᱟᱹᱜᱩ ᱠᱟᱛᱮ ᱚᱸᱰᱮ ᱞᱟᱹᱜᱤᱫ ᱵᱮᱵᱚᱥᱛᱷᱟ ᱦᱩᱭ ᱟᱠᱟᱱᱟ᱾ ᱪᱮᱫ ᱫᱚᱨᱠᱟᱨ? ᱠᱟᱹᱢᱤᱭᱟ, ᱫᱤᱥᱩᱣᱟᱹ ᱠᱚ ᱡᱟᱦᱟᱸ ᱠᱚ ᱞᱟᱹᱭᱟ, ᱚᱱᱟ ᱠᱟᱛᱷᱟ ᱜᱮ ᱤᱧ ᱢᱟᱲᱟᱝ ᱨᱮᱧ ᱞᱟᱹᱭ ᱠᱮᱫᱟᱭ, ᱢᱚᱪᱟ ᱨᱮᱫᱚ ᱵᱟᱝ ᱠᱚ ᱢᱟᱜᱤᱧᱟ, ᱢᱟᱜᱤᱧ ᱠᱷᱟᱱ ᱦᱚᱴᱚᱜ ᱨᱮᱠᱚ ᱢᱟᱜᱤᱧᱟ᱾ ᱟᱯᱮ ᱥᱟᱶᱛᱮ, ᱥᱟᱞᱠᱷᱟᱱ ᱢᱩᱨᱢᱩ ᱥᱟᱶᱛᱮ ᱫᱮᱥ ᱞᱟᱹᱜᱤᱫ, ᱫᱤᱥᱚᱢ ᱞᱟᱹᱜᱤᱫ, ᱡᱟᱹᱛ ᱞᱟᱹᱜᱤᱫ, ᱞᱟᱭᱼᱞᱟᱠᱪᱟᱨ ᱞᱟᱹᱜᱤᱫ, ᱢᱟᱹᱱᱢᱤ ᱞᱟᱹᱜᱤᱫ ᱞᱟᱲᱟᱣ ᱦᱩᱭᱩᱜ ᱛᱟᱵᱚᱱᱟ᱾ ᱚᱱᱟᱛᱮ ᱵᱮᱥᱤ ᱠᱟᱛᱷᱟ ᱵᱟᱹᱧ ᱞᱟᱹᱭᱟ, ᱥᱚᱨᱴ ᱴᱟᱭᱤᱢ ᱨᱮ ᱠᱟᱛᱷᱟ ᱞᱟᱹᱭ ᱨᱮᱱᱟᱜ ᱛᱷᱩᱛᱤ ᱨᱮᱱᱟᱜ ᱚᱠᱛᱚ ᱠᱚ ᱮᱢ ᱠᱟᱣᱫᱤᱧᱟ ᱡᱮ ᱟᱵᱚ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱥᱟᱱᱟᱢ ᱠᱚᱜᱮ ᱡᱟᱹᱛ ᱪᱮᱛᱟᱱ, ᱫᱷᱚᱨᱚᱢ ᱪᱮᱛᱟᱱ, ᱥᱟᱶᱛᱟ ᱪᱮᱛᱟᱱ ᱜᱟᱹᱰᱭᱟᱹᱣ ᱫᱩᱞᱟᱹᱲ ᱛᱟᱦᱮᱱ ᱛᱟᱵᱚᱱ ᱢᱟ᱾ ᱟᱨ ᱚᱱᱟ ᱫᱩᱞᱟᱹᱲ ᱡᱩᱫᱤ ᱵᱟᱝ ᱛᱟᱦᱮᱱᱟ, ᱵᱟᱹᱭ ᱵᱟᱹᱭ ᱛᱮᱵᱚᱱ ᱟᱫ ᱟᱯᱟᱫᱚᱜᱼᱟ᱾ ᱟᱨ ᱡᱟᱦᱟᱸᱭ ᱟᱹᱭᱩᱨᱤᱭᱟᱹ ᱟᱠᱟᱫ ᱵᱚᱱᱟᱭ, ᱥᱟᱢᱴᱟᱣ ᱤᱫᱤᱭᱮᱫ ᱵᱚᱱᱟᱭ ᱥᱟᱞᱠᱷᱟᱱ ᱜᱚᱢᱠᱮ ᱛᱟᱹᱠᱤᱱ, ᱩᱱᱠᱤᱱ ᱡᱟᱦᱟᱸ ᱞᱮᱠᱟ ᱵᱷᱟᱥᱟ ᱤᱫᱤ ᱠᱟᱛᱮ, ᱟᱲᱟᱝ ᱤᱫᱤ ᱠᱟᱛᱮ, ᱚᱱᱟ ᱥᱚᱢᱚᱭ ᱨᱤᱱᱤᱡ ᱥᱚᱨᱠᱟᱨ, ᱵᱟᱡᱽᱯᱮᱭᱤ ᱥᱚᱨᱠᱟᱨ ᱡᱮᱢᱚᱱ ᱦᱤᱞᱟᱹᱣ ᱠᱟᱛᱮ ᱫᱤᱞᱞᱤ ᱨᱮ ᱚᱥᱴᱚᱢ ᱛᱚᱯᱚᱥᱤᱞᱤ ᱵᱷᱩᱠᱛᱚ ᱵᱷᱟᱥᱟᱭ ᱥᱮᱞᱮᱫ ᱦᱚᱪᱚ ᱞᱮᱫᱟ᱾ ᱦᱟᱯᱮᱱ ᱫᱤᱱ ᱡᱟᱦᱟᱸᱭ ᱜᱮ ᱫᱤᱞᱞᱤ ᱨᱮ ᱥᱚᱨᱠᱟᱨᱮ ᱛᱟᱦᱮᱱ, ᱩᱱᱤ ᱦᱤᱞᱟᱹᱣ ᱠᱟᱛᱮ ᱟᱵᱚᱣᱟᱜ ᱫᱷᱚᱨᱚᱢ ᱠᱳᱰ ᱵᱚᱱ ᱟᱹᱫᱟᱹᱭᱟ᱾ ᱡᱩᱢᱤᱫ ᱛᱟᱦᱮᱱ ᱦᱩᱭᱩᱜᱼᱟ, ᱢᱤᱫ ᱛᱮ ᱛᱟᱦᱮᱱ ᱦᱩᱭᱩᱜᱼᱟ᱾ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱡᱟᱹᱛ ᱥᱟᱶᱛᱟ ᱫᱷᱚᱨᱚᱢ ᱞᱟᱹᱜᱤᱫ ᱫᱚ ᱢᱤᱫ ᱦᱩᱭᱩᱜ ᱛᱟᱵᱚᱱᱟ᱾ ᱟᱨ ᱵᱮᱥᱤ ᱠᱟᱛᱷᱟ ᱵᱟᱹᱧ ᱞᱟᱹᱭᱟ, ᱟᱯᱮ ᱚᱲᱟᱜ ᱨᱤᱱᱤᱡ ᱜᱤᱫᱟᱹᱨ ᱢᱚᱱᱮ ᱠᱟᱛᱮ, ᱵᱚᱭᱦᱟ ᱢᱚᱱᱮ ᱠᱟᱛᱮ, ᱟᱵᱚᱣᱟᱜ ᱫᱤᱥᱚᱢ ᱞᱟᱹᱜᱤᱫ, ᱥᱟᱶᱛᱟ ᱞᱟᱹᱜᱤᱫ ᱡᱟᱦᱟᱸ ᱞᱮᱠᱟ ᱠᱟᱹᱢᱤ ᱦᱩᱭᱩᱜᱼᱟ, ᱤᱧ ᱟᱯᱮ ᱥᱩᱨ ᱨᱤᱧ ᱛᱟᱦᱮᱱᱟ, ᱥᱟᱞᱠᱷᱟᱱ ᱢᱩᱨᱢᱩ ᱥᱩᱨ ᱨᱤᱧ ᱛᱟᱦᱮᱱᱟ᱾ ᱱᱤᱭᱟᱹ ᱟᱸᱥ ᱫᱚᱦᱚ ᱠᱟᱛᱮ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ ᱡᱚᱦᱟᱨ ᱛᱤᱧ ᱮᱢᱟ ᱯᱮ ᱠᱟᱱᱟ᱾ ᱢᱟᱨᱟᱝ ᱵᱩᱨᱩ ᱦᱤᱛᱞᱟᱹᱭ, ᱡᱟᱦᱮᱨ ᱟᱭᱳ ᱦᱤᱛᱞᱟᱹᱭ᱾